ᱥᱟᱵ ᱞᱮ᱾ ᱡᱮᱡᱮᱨᱟᱜ ᱠᱮᱪᱟᱜ ᱢᱮ᱾ ᱜᱩᱡᱩᱨᱟᱢ᱾ ᱵᱩᱡᱩᱨᱚᱜᱼᱟ᱾ ᱦᱮᱸ, ᱵᱟᱹᱵᱩ, ᱵᱟᱹᱵᱩ, ᱱᱚᱛᱮ ᱠᱚᱭᱚᱜ ᱢᱮ, ᱯᱷᱳᱱ ᱥᱮᱫ ᱠᱚᱭᱚᱜ ᱢᱮ᱾ ᱯᱷᱳᱱ ᱥᱮᱫ, ᱟᱢ ᱵᱟᱹᱧ ᱠᱩᱞᱟᱹᱭᱟ᱾ ᱵᱩᱡᱩᱨᱟᱢ᱾ ᱚᱛ ᱨᱮ ᱵᱩᱡᱩᱨᱚᱜ, ᱚᱛ ᱨᱮ᱾ ᱛᱤ ᱛᱮ ᱡᱚᱢ ᱢᱮ, ᱛᱤ ᱛᱮ ᱡᱚᱢ ᱢᱮ᱾ ᱛᱤ ᱛᱮ, ᱦᱮᱸ᱾ ᱦᱮᱸ, ᱦᱮᱸ, ᱛᱤ ᱛᱮ᱾ ᱦᱮᱸ, ᱱᱤᱭᱟᱹ ᱛᱤᱧ ᱜᱮᱫ ᱞᱮᱜᱮ ᱟᱨ ᱛᱤ ᱛᱮ ᱡᱚᱢ ᱢᱮ, ᱦᱮᱸ᱾ ᱛᱤ ᱛᱮᱜᱮ ᱟᱢ ᱫᱚ ᱡᱚᱢ ᱢᱮ, ᱪᱟᱢᱚᱪ ᱛᱮᱫᱚ ᱵᱟᱝ ᱡᱚᱢ ᱢᱮ᱾ ᱚᱱᱟ ᱠᱟᱴᱟ ᱪᱟᱢᱚᱪ ᱫᱚ ᱵᱟᱝ ᱠᱟᱱᱟ ᱥᱮ᱾ ᱵᱤᱨᱟᱴ ᱟᱡ ᱵᱟ ᱠᱷᱚᱡ ᱦᱚᱸ ᱯᱷᱮᱞ᱾ ᱚᱠᱟᱨᱮᱢ ᱜᱤᱰᱤᱭᱮᱱᱟ ᱚᱸᱰᱮ ᱫᱚ ᱵᱮᱴᱟ? ᱚᱸᱰᱮ ᱜᱮᱨ ᱠᱚ, ᱚᱸᱰᱮ ᱫᱚ ᱟᱞᱚᱢ ᱜᱤᱰᱤᱭᱟ᱾ ᱢᱟᱥᱴᱟᱨ᱾ ᱚᱠᱚᱭ ᱨᱟᱠᱟᱵ ᱠᱮᱫᱟ? ᱤᱭᱟᱹᱭ ᱫᱟᱹᱧ ᱦᱟᱯᱮ, ᱡᱚᱢ ᱦᱩᱭ ᱞᱮᱜᱮ ᱟᱨᱤᱧ ᱵᱚᱱᱫᱚᱭᱟ᱾ ᱟᱡ ᱦᱚᱯᱚᱱ ᱵᱟ᱾ ᱩᱱᱤᱧ ᱠᱩᱞᱟᱭᱟ ᱦᱟᱸᱜ᱾ ᱟᱨ ᱟᱡ ᱵᱟ᱾ ᱟᱡ ᱛᱟᱞᱟ ᱵᱚᱦᱚᱜ ᱫᱚ ᱵᱟᱝ ᱧᱮᱞᱚᱜ, ᱦᱳᱣᱟᱴᱥᱮᱯ ᱮ ᱵᱚᱱᱫᱚ ᱟᱠᱟᱫᱟ᱾ ᱡᱚᱨᱚ ᱡᱚᱱᱟᱜ ᱠᱟᱱᱟᱢ ᱛᱟ? ᱡᱚᱛᱚ ᱵᱚᱲᱚ ᱜᱚᱣᱟᱜ ᱤᱭᱟᱹ ᱨᱮ ᱪᱟᱞᱟᱜᱼᱟ᱾ ᱟᱫᱚ ᱯᱟᱥᱮᱡ ᱛᱮᱦᱮᱧ ᱫᱚ ᱚᱲᱟᱜ ᱨᱮ ᱢᱮᱱᱟᱭ᱾ ᱚᱲᱟᱜ ᱨᱮ ᱛᱟᱦᱮᱱ ᱫᱚ᱾ ᱛᱟᱲᱟᱢ ᱦᱩᱭᱩᱜᱼᱟ᱾